ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱟᱠᱟᱥ 8 ᱨᱮ ᱵᱤᱡᱚᱞᱤ ᱢᱩᱨᱢᱩᱣᱟᱜ ᱡᱤᱭᱚᱱ ᱠᱟᱹᱦᱱᱤ᱾ ᱫᱩᱨᱜᱟᱹ ᱯᱩᱡᱟᱹ ᱧᱩᱛᱩᱢ ᱛᱮ ᱱᱚᱣᱟ ᱞᱩᱜᱽᱲᱤᱡ ᱨᱮᱸᱜᱮᱡ ᱱᱟᱪᱟᱨ ᱠᱚ ᱫᱟᱱᱟᱜ ᱠᱚᱣᱟ ᱨᱟᱢᱠᱨᱤᱥᱱᱚ ᱢᱤᱥᱚᱱ ᱟᱥᱨᱚᱢ ᱠᱷᱚᱱ ᱪᱟᱞᱟᱣ ᱠᱟᱛᱮ᱾ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱵᱚᱱᱚᱛ ᱟᱥᱢᱟᱱᱪᱚᱠ ᱟᱛᱳ ᱨᱤᱱᱤᱡ ᱵᱟᱹᱦᱩᱲᱤᱭᱟᱹ ᱵᱤᱡᱽᱞᱤ ᱢᱩᱨᱢᱩ᱾ ᱡᱟᱦᱟᱸᱭ ᱵᱤᱡᱽᱞᱤ ᱢᱩᱨᱢᱩ ᱫᱚ 10 ᱜᱚᱴᱟᱝ 12 ᱜᱚᱴᱟᱝ ᱠᱟᱸᱥᱟ ᱴᱷᱤᱞᱤ ᱞᱚᱴᱟ ᱫᱤᱯᱤᱞ ᱠᱟᱛᱮ ᱮᱱᱮᱡᱟᱭ᱾ ᱚᱱᱟ ᱮᱱᱮᱡ ᱛᱟᱞᱟᱛᱮ ᱵᱮᱝᱜᱚᱞ, ᱵᱤᱦᱟᱨ, ᱡᱷᱟᱲᱠᱷᱚᱸᱰ, ᱩᱰᱤᱥᱟ ᱫᱤᱥᱚᱢ ᱜᱚᱴᱟᱭ ᱦᱩᱞᱟᱹ ᱪᱚᱢᱠᱟᱣ ᱟᱠᱟᱫᱟᱭ ᱟᱨ ᱮ ᱧᱩᱛᱩᱢ ᱟᱠᱟᱱᱟᱭ᱾ ᱱᱮᱥᱱᱟᱞ ᱞᱮᱵᱮᱞ ᱫᱷᱟᱹᱵᱤᱡ ᱮ ᱮᱱᱮᱡ ᱟᱠᱟᱫᱟᱭ᱾ ᱦᱟᱞᱮ ᱜᱮ ᱫᱤᱫᱤ ᱱᱟᱢᱵᱟᱨ 1 ᱨᱮ ᱯᱨᱳᱜᱨᱟᱢ ᱠᱟᱛᱮ ᱫᱤᱫᱤ ᱱᱟᱢᱵᱟᱨ 1 ᱦᱚᱸᱭ ᱦᱩᱭ ᱞᱮᱱᱟ᱾ ᱪᱮᱫ ᱞᱮᱠᱟᱛᱮ ᱜᱷᱟᱨᱚᱸᱡᱽ ᱨᱮᱱᱟᱜ ᱠᱟᱹᱢᱤ ᱠᱟᱹᱥᱱᱤ ᱛᱟᱞᱟᱨᱮ ᱧᱩᱛᱩᱢᱟᱱ ᱮᱱᱮᱡ ᱵᱟᱰᱚᱦᱤ ᱦᱩᱭ ᱟᱠᱟᱱᱟ, ᱚᱱᱟᱜᱮ ᱵᱟᱝᱞᱟ ᱟᱠᱟᱥ 8 ᱴᱤᱵᱷᱤ ᱪᱮᱱᱮᱞ ᱨᱮ ᱧᱮᱞ ᱧᱟᱢᱚᱜᱼᱟ ᱩᱱᱤᱭᱟᱜ ᱡᱤᱭᱚᱱ ᱠᱟᱹᱦᱱᱤ ᱵᱤᱡᱚᱭᱟ ᱫᱚᱥᱚᱢᱤ ᱦᱤᱞᱳᱜ᱾ ᱱᱟᱦᱟᱜ ᱫᱚ ᱵᱤᱡᱽᱞᱤ ᱢᱩᱨᱢᱩ ᱵᱟᱨᱭᱟ ᱠᱚᱲᱟ ᱜᱤᱫᱽᱨᱟᱹ ᱨᱮᱱ ᱮᱸᱜᱟᱛ᱾ ᱟᱡᱤᱡ ᱡᱤᱣᱤ ᱡᱩᱨᱤ ᱡᱤᱛᱟᱹ ᱛᱟᱭ ᱫᱚ ᱯᱷᱚᱰᱟᱨ ᱯᱷᱟᱨᱢ ᱨᱮ ᱰᱮᱞᱤ ᱞᱮᱵᱟᱨ ᱠᱟᱹᱢᱤᱭ ᱠᱟᱹᱢᱤᱭᱟ᱾ ᱨᱮᱸᱜᱮᱡ ᱜᱷᱟᱨᱚᱸᱡᱽ ᱪᱚᱦᱚᱞ ᱞᱟᱹᱜᱤᱫ ᱟᱡ ᱫᱚ ᱴᱳᱴᱳᱭ ᱞᱟᱜᱟᱭᱟ᱾ ᱟᱡᱟᱜ ᱡᱤᱭᱚᱱ ᱠᱟᱹᱦᱱᱤ ᱨᱮ ᱧᱮᱞ ᱧᱟᱢᱚᱜᱼᱟ ᱟᱡᱟᱜ ᱮᱱᱮᱡ ᱥᱮᱨᱮᱧ, ᱴᱩᱠᱩᱡ ᱫᱟᱞ, ᱜᱩᱲᱫᱟᱹᱢ ᱵᱚᱞ ᱠᱷᱮᱞ, ᱡᱤᱭᱚᱱ ᱠᱟᱹᱦᱱᱤ ᱪᱮᱛᱟᱱ ᱟᱡᱟᱜ ᱞᱟᱹᱭ ᱠᱟᱛᱷᱟ ᱮᱢᱟᱱ ᱛᱮᱭᱟᱜ᱾ ᱚᱱᱟ ᱥᱟᱛᱟᱢ ᱤᱫᱤ ᱠᱟᱛᱮ ᱮᱱᱮᱡ ᱵᱟᱰᱚᱦᱤ ᱵᱤᱡᱽᱞᱤ ᱢᱩᱨᱢᱩ ᱟᱞᱮᱭᱟᱜ ᱥᱟᱨ ᱥᱟᱹᱜᱩᱱ ᱴᱤᱵᱷᱤ ᱨᱤᱱᱤᱡ ᱠᱷᱚᱵᱚᱨᱤᱭᱟᱹ ᱥᱟᱞᱟᱜ ᱥᱩᱴᱤᱝ ᱥᱯᱚᱴ ᱨᱮ ᱠᱩᱠᱞᱤ ᱨᱚᱯᱚᱲ ᱛᱟᱞᱟᱛᱮ ᱪᱮᱫ ᱠᱚᱭ ᱞᱟᱹᱭ ᱟᱠᱟᱫᱟ, ᱚᱱᱟ ᱜᱮᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱠᱮᱢᱮᱨᱟ ᱨᱮ ᱠᱮᱢᱮᱨᱟ ᱜᱟᱹᱠᱷᱩᱲᱤᱭᱟᱹ ᱯᱨᱚᱥᱮᱱᱡᱤᱛ ᱢᱩᱨᱢᱩ ᱟᱨ ᱵᱟᱵᱩᱞᱟᱞ ᱥᱚᱨᱮᱱ᱾ ᱯᱚᱥᱪᱤᱢ ᱢᱮᱫᱽᱱᱤᱯᱩᱨ ᱦᱚᱱᱚᱛ ᱢᱮᱫᱽᱱᱤᱯᱩᱨ ᱠᱷᱚᱱ ᱥᱟᱨ ᱥᱟᱹᱜᱩᱱ ᱴᱤᱵᱷᱤ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢᱟᱜ ᱠᱷᱚᱵᱚᱨ᱾ ᱢᱤᱫ ᱫᱤᱫᱤ ᱵᱚᱱ ᱧᱟᱢ ᱠᱟᱫᱮᱭᱟ, ᱡᱟᱦᱟᱸᱭ ᱫᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱜᱚᱴᱟᱭ ᱦᱩᱞᱟᱹ ᱪᱚᱢᱠᱟᱣ ᱠᱟᱫᱟ᱾ ᱩᱱᱤ ᱵᱟᱝᱢᱟ 12 ᱜᱚᱴᱟᱝ ᱴᱷᱤᱞᱤ ᱫᱤᱯᱤᱞ ᱠᱟᱛᱮ ᱮᱱᱮᱡᱼᱟ, ᱩᱱᱤ ᱵᱚᱱ ᱧᱮᱞ ᱴᱷᱤᱠᱮ ᱠᱟᱱᱟ, ᱩᱱᱤ ᱥᱟᱢᱟᱝ ᱨᱮ ᱫᱩᱲᱩᱵ ᱠᱟᱱᱟ᱾ ᱟᱨ ᱱᱩᱭ ᱫᱤᱫᱤᱭᱟᱜ ᱧᱩᱛᱩᱢ ᱫᱚ ᱦᱩᱭᱩᱜ ᱠᱟᱱᱟ ᱢᱟᱱᱚᱛᱤᱭᱟᱹ ᱵᱤᱡᱽᱞᱤ ᱢᱩᱨᱢᱩ᱾ ᱟᱨ ᱛᱮᱦᱮᱧ ᱫᱚ ᱱᱚᱣᱟ ᱯᱚᱥᱪᱤᱢ ᱢᱮᱫᱽᱱᱤᱯᱩᱨ ᱨᱮ ᱢᱤᱫᱴᱤᱡ ᱫᱟᱨᱣᱟ ᱨᱮ ᱫᱩᱲᱩᱵ ᱦᱩᱭ ᱠᱟᱱᱟ, ᱚᱸᱰᱮ ᱜᱮ ᱢᱤᱫᱴᱟᱝ ᱱᱩᱭ ᱫᱤᱫᱤᱭᱟᱜ ᱢᱤᱫᱴᱤᱡ ᱪᱮᱫ ᱢᱤᱫᱴᱤᱡ ᱥᱩᱴᱤᱝ ᱦᱩᱭᱩᱜ ᱠᱟᱱᱟ, ᱚᱱᱟ ᱵᱚᱱ ᱠᱩᱞᱤᱭᱮᱭᱟ᱾ ᱟᱪᱪᱷᱟ ᱫᱤᱫᱤ, ᱛᱮᱦᱮᱧ ᱫᱚ ᱪᱮᱫ ᱥᱩᱴᱤᱝ ᱦᱩᱭᱩᱜ ᱠᱟᱱ ᱛᱟᱢᱟ? ᱛᱮᱦᱮᱧ ᱫᱚ ᱟᱠᱟᱥ 8 ᱠᱷᱚᱱᱟᱜ, ᱟᱠᱟᱥ 8 ᱴᱤᱵᱷᱤ ᱪᱮᱱᱮᱞ ᱠᱷᱚᱱᱟᱜ ᱛᱮᱦᱮᱧ ᱠᱚ ᱦᱮᱡ ᱟᱠᱟᱱᱟ᱾ ᱦᱮᱸ᱾ ᱟᱨ ᱚᱱᱟ ᱫᱚ ᱪᱮᱫ, ᱢᱚᱦᱟᱞᱚᱭᱟ ᱞᱟᱦᱟᱨᱮ ᱢᱤᱫᱴᱟᱝ ᱫᱚᱥᱚᱵᱷᱩᱡᱟ ᱮᱯᱤᱥᱳᱰ ᱠᱚ ᱩᱫᱩᱜᱟ᱾ ᱦᱮᱸ᱾ ᱟᱫᱚ ᱚᱱᱟ ᱞᱟᱹᱜᱤᱫ ᱛᱮᱜᱮ ᱠᱳᱞᱠᱟᱛᱟ ᱠᱷᱚᱱ ᱠᱚ ᱦᱮᱡ ᱟᱠᱟᱱᱟ ᱠᱚ, ᱚᱱᱟ ᱠᱚ ᱥᱩᱴᱤᱝ ᱫᱟᱠᱚ᱾ ᱟᱪᱪᱷᱟ, ᱱᱩᱠᱩ ᱫᱚ ᱚᱠᱟ ᱪᱮᱱᱮᱞ ᱯᱟᱦᱴᱟ ᱠᱷᱚᱱ ᱠᱚ ᱦᱮᱡ ᱠᱟᱱᱟ ᱱᱩᱠᱩ ᱫᱚ? ᱱᱚᱝᱠᱟ ᱫᱚ ᱟᱠᱟᱥ 8 ᱠᱟᱱᱟ ᱠᱚ᱾ ᱟᱠᱟᱥ 8 ᱠᱟᱱᱟ ᱠᱚ᱾ ᱦᱳᱭ᱾ ᱱᱚᱜᱼᱚᱭ ᱡᱮ ᱟᱢᱟᱜ ᱱᱚᱣᱟ ᱯᱨᱳᱜᱨᱟᱢ ᱱᱚᱝᱠᱟ ᱦᱚᱲ ᱠᱚ ᱤᱭᱟᱹᱭ ᱫᱟᱠᱚ, ᱩᱫᱩᱜ ᱮᱫᱟ ᱠᱚ, ᱟᱨ ᱱᱚᱣᱟ ᱞᱟᱹᱜᱤᱫ ᱟᱢ ᱪᱮᱫ ᱞᱮᱠᱟ ᱠᱩᱥᱤ ᱨᱟᱹᱥᱠᱟᱹᱢ ᱵᱩᱡ ᱮᱫᱟ? ᱱᱚᱣᱟ ᱨᱮᱱᱟᱜ ᱛᱚ ᱠᱩᱥᱤ ᱨᱟᱹᱥᱠᱟᱹ ᱫᱚ ᱵᱩᱡᱷᱟᱹᱜ ᱠᱟᱱᱟ, ᱪᱮᱫᱟᱜ ᱵᱟᱝ ᱥᱮ ᱩᱯᱨᱩᱢ ᱢᱤᱫᱴᱟᱝ ᱛᱮᱭᱟᱨᱚᱜ ᱠᱟᱱᱟ, ᱡᱷᱚᱛᱚ ᱦᱚᱲ ᱠᱚ ᱴᱷᱤᱠᱟᱹᱧ ᱠᱟᱱᱟ ᱡᱮ ᱫᱤᱫᱤ ᱢᱤᱫᱴᱟᱝ ᱱᱚᱰᱮ ᱢᱮᱱᱟᱭᱟ᱾ ᱱᱚᱣᱟ ᱛᱚ ᱟᱹᱰᱤ ᱨᱟᱹᱥᱠᱟᱹ ᱨᱮᱱᱟᱜ ᱜᱮ ᱠᱟᱛᱷᱟ ᱠᱟᱱᱟ ᱡᱮ ᱢᱤᱫᱴᱟᱝ ᱱᱩᱱ ᱦᱩᱰᱤᱧ ᱢᱤᱫᱴᱟᱝ ᱟᱹᱛᱩ ᱫᱤᱥᱚᱢ ᱨᱮ ᱛᱟᱦᱮᱸ ᱠᱟᱛᱮ ᱱᱩᱱᱟᱹᱜ ᱦᱚᱲ ᱠᱚ ᱩᱨᱩᱢᱤᱧ ᱠᱟᱱᱟ᱾ ᱦᱮᱸ᱾ ᱚᱱᱟ ᱢᱟ ᱠᱩᱥᱤ ᱵᱩᱡᱷᱟᱹᱜ ᱠᱟᱱ ᱜᱮ᱾ ᱟᱪᱪᱷᱟ, ᱫᱩᱨᱜᱟᱹ ᱯᱩᱡᱟᱹ ᱧᱩᱛᱩᱢ ᱛᱮ ᱡᱮ ᱢᱤᱫᱴᱮᱱ ᱮᱯᱤᱥᱳᱰ ᱠᱚ ᱩᱫᱩᱜᱟ, ᱚᱱᱟ ᱨᱮ ᱢᱤᱫᱴᱮᱱ ᱥᱟᱱᱛᱟᱲ ᱠᱩᱲᱤ ᱠᱚ ᱩᱫᱩᱜ ᱢᱮᱭᱟ ᱠᱚ, ᱦᱮᱸ, ᱟᱨ ᱱᱚᱣᱟ ᱨᱮ ᱢᱟᱱᱮ ᱟᱵᱚᱣᱟᱜ ᱢᱟᱱᱮ ᱥᱟᱱᱛᱟᱲᱟᱜ ᱫᱚ ᱡᱩᱫᱟᱹᱛᱮ ᱢᱤᱫᱴᱮᱱ ᱪᱮᱫ ᱛᱮᱛᱮᱫ ᱛᱟᱦᱮᱸ ᱫᱟᱲᱮᱭᱟᱜᱼᱟ ᱠᱤ? ᱡᱩᱫᱟᱹ ᱫᱚ ᱛᱟᱦᱮᱱ ᱜᱮᱭᱟ, ᱪᱮᱫᱟᱜ ᱵᱟᱝ ᱥᱮ ᱟᱵᱚᱱᱟᱜ ᱛᱚ ᱫᱩᱨᱜᱟᱹ ᱯᱩᱡᱟᱹ ᱫᱚ ᱵᱟᱝ ᱠᱟᱱ ᱛᱟᱵᱚᱱᱟ᱾ ᱪᱮᱫᱟᱜ ᱠᱚ ᱞᱟᱹᱭᱟᱠᱚ ᱡᱮ ᱟᱵᱚᱱᱟᱜ ᱫᱚ ᱫᱩᱨᱜᱟᱹ ᱯᱩᱡᱟᱹ ᱢᱟᱱᱮ ᱦᱩᱫᱩᱲ ᱫᱩᱨᱜᱟᱹ ᱯᱩᱡᱟᱹ ᱛᱟᱵᱚᱱ, ᱚᱱᱟ ᱫᱚ ᱟᱞᱟᱫᱟ᱾ ᱦᱮᱸ᱾ ᱱᱤᱭᱟᱹ ᱥᱚᱢᱚᱭ ᱜᱮᱵᱚᱱ ᱵᱚᱸᱜᱟᱭᱟ᱾ ᱦᱮᱸ᱾ ᱟᱫᱚ ᱱᱩᱠᱩᱣᱟᱜ ᱫᱚ ᱫᱚᱥᱚᱵᱷᱩᱡᱟ ᱫᱩᱨᱜᱟᱹ ᱯᱩᱡᱟᱹ ᱠᱟᱱᱟ, ᱡᱮᱦᱮᱛᱩ ᱟᱫᱚ ᱱᱚᱣᱟ ᱫᱚ ᱢᱤᱫᱴᱟᱝ ᱴᱨᱮᱰᱤᱥᱚᱱᱟᱞ ᱢᱤᱫᱴᱟᱝ ᱯᱷᱳᱠ ᱰᱮᱱᱥ ᱠᱟᱱ ᱛᱟᱵᱚᱱᱟ᱾ ᱦᱮᱸ᱾ ᱟᱫᱚ ᱚᱱᱟ ᱞᱮᱠᱟᱛᱮ ᱩᱱᱠᱩ ᱚᱱᱟ ᱮᱯᱤᱥᱳᱰ ᱨᱮᱠᱚ ᱥᱟᱵ ᱨᱟᱠᱟᱵ ᱫᱟᱠᱚ᱾ ᱟᱫᱚ ᱥᱟᱱᱛᱟᱲ ᱠᱩᱲᱤ ᱦᱚᱯᱚᱱ ᱢᱤᱫᱴᱟᱝ ᱚᱱᱟ ᱴᱤᱵᱷᱤ ᱪᱮᱱᱮᱞ ᱨᱮ ᱩᱫᱩᱜ ᱨᱮᱱᱟᱜ ᱢᱤᱫᱴᱟᱝ ᱥᱩᱡᱳᱜᱽ ᱤᱧ ᱧᱟᱢ ᱮᱫᱟ, ᱚᱱᱟᱛᱮ ᱤᱧ ᱫᱚ ᱨᱟᱹᱥᱠᱟᱹᱧ ᱵᱩᱡᱷᱟᱹᱣᱮᱫᱼᱟ᱾ ᱛᱮᱦᱮᱧ ᱫᱚ ᱟᱢ ᱥᱩᱢᱩᱝ ᱜᱮ? ᱵᱟᱝ, ᱫᱚᱞ ᱢᱮᱱᱟᱜ ᱠᱚᱣᱟ ᱢᱤᱫᱴᱮᱡ᱾ ᱟᱪᱪᱷᱟ, ᱩᱱᱠᱩ ᱫᱚ ᱪᱮᱫ ᱠᱚᱠᱚ ᱩᱫᱩᱜᱟ ᱩᱱᱠᱩ ᱫᱚ? ᱩᱱᱠᱩ ᱫᱚ ᱢᱟᱱᱮ ᱢᱤᱫᱴᱟᱝ ᱮᱱᱮᱡ ᱠᱚ ᱩᱫᱩᱜᱟ᱾ ᱟᱪᱪᱷᱟ᱾ ᱟᱨ ᱦᱩᱭᱩᱜ ᱠᱟᱱᱟ ᱟᱨᱚ ᱤᱛᱩᱱ ᱟᱥᱲᱟ ᱨᱮᱱ ᱩᱱᱠᱩ ᱠᱩᱲᱤ ᱜᱤᱫᱽᱨᱟᱹ ᱠᱚ ᱢᱮᱱᱟᱜ ᱠᱚ, ᱩᱱᱠᱩ ᱢᱤᱫᱴᱟᱝ ᱮᱱᱮᱡ ᱠᱚ ᱩᱫᱩᱜᱟ ᱦᱟᱸᱜ᱾ ᱟᱫᱚ ᱚᱱᱟ ᱮᱱᱮᱡ ᱠᱚᱜᱮ ᱟᱨ ᱤᱧᱟᱹᱜ ᱡᱟᱦᱟᱸ ᱤᱧ ᱪᱮᱫ ᱞᱮᱠᱟ ᱠᱟᱛᱮ ᱤᱧ ᱡᱤᱵᱚᱱ ᱡᱟᱯᱚᱱᱟ, ᱪᱮᱫ ᱞᱮᱠᱟ ᱠᱟᱛᱮ ᱤᱧ ᱜᱟᱹᱰᱤ ᱠᱚᱧ ᱞᱟᱜᱟᱭᱟ, ᱦᱮᱸ, ᱚᱱᱟ ᱠᱚᱠᱚ ᱥᱩᱴ ᱫᱟᱠᱚ᱾ ᱫᱤᱫᱤ, ᱟᱢᱫᱟ ᱥᱟᱨᱦᱟᱣ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ᱾ ᱢᱟ ᱛᱚᱵᱮ ᱡᱚᱦᱟᱨ᱾ ᱨᱟᱢᱠᱨᱤᱥᱱᱚ ᱢᱤᱥᱚᱱ ᱟᱥᱨᱚᱢ ᱡᱷᱟᱲᱜᱨᱟᱢᱟᱜ ᱥᱟᱹᱦᱤᱡᱩᱦᱤᱛᱮ ᱵᱤᱱᱯᱩᱨ 2 ᱱᱚᱢᱵᱚᱨ ᱵᱞᱚᱠ ᱨᱮᱱᱟᱜ ᱥᱤᱢᱩᱞᱯᱟᱞ ᱚᱧᱪᱚᱞ ᱨᱮᱱᱟᱜ ᱚᱫᱚᱞᱪᱩᱣᱟ ᱨᱮ ᱢᱤᱫ ᱵᱚᱥᱛᱨᱚ ᱵᱤᱛᱚᱨᱚᱱ ᱠᱟᱹᱢᱤ ᱦᱚᱨᱟ 27 ᱥᱮᱯᱴᱮᱢᱵᱚᱨ ᱦᱩᱭᱮᱱᱟ᱾ ᱥᱤᱢᱩᱞᱯᱟᱞ ᱚᱧᱪᱚᱞ ᱨᱮᱱᱟᱜ ᱯᱟᱸᱪᱴᱤ ᱟᱛᱳ ᱨᱮᱱ ᱞᱳᱫᱷᱟ ᱥᱚᱵᱚᱨ ᱥᱟᱱᱛᱟᱲ ᱟᱹᱫᱤᱵᱟᱹᱥᱤ 320 ᱡᱚᱱ ᱠᱷᱚᱱ ᱦᱚᱸ ᱡᱟᱹᱥᱛᱤ ᱟᱭᱳ ᱵᱟᱵᱟ ᱦᱚᱲ ᱛᱟᱠᱚ ᱫᱩᱨᱜᱟᱹ ᱯᱩᱡᱟᱹ ᱞᱟᱦᱟᱨᱮ ᱱᱟᱣᱟ ᱵᱚᱥᱛᱚᱨ ᱮᱢᱟᱫ ᱠᱚᱣᱟ᱾ ᱥᱟᱶᱛᱮ ᱚᱫᱚᱞᱪᱩᱣᱟ ST ᱦᱟᱭ ᱥᱠᱩᱞ ᱨᱮᱱ ᱦᱳᱥᱴᱮᱞ ᱨᱮ ᱛᱟᱦᱮᱱ 21 ᱡᱚᱱ ᱯᱟᱹᱴᱷᱩᱣᱟᱹ ᱠᱚ ᱱᱟᱣᱟ ᱡᱟᱢᱟ ᱯᱮᱱᱴ ᱦᱚᱸ ᱨᱟᱢᱠᱨᱤᱥᱱᱚ ᱢᱤᱥᱚᱱ ᱟᱥᱨᱚᱢ ᱡᱷᱟᱲᱜᱨᱟᱢ ᱮ ᱮᱢ ᱫᱟᱨᱟᱣᱟᱫ ᱠᱚᱣᱟ᱾ ᱟᱨ ᱚᱱᱟ ᱚᱫᱚᱞᱪᱩᱣᱟ ST ᱦᱟᱭ ᱥᱠᱩᱞ ᱨᱮ ᱨᱟᱢᱠᱨᱤᱥᱱᱚ ᱢᱤᱥᱚᱱ ᱟᱥᱨᱚᱢᱟᱜ ᱩᱫᱽᱡᱳᱜᱽ ᱛᱮ ᱟᱨ Peerless General Finance and Investment Company Limited ᱟᱜ ᱠᱟᱹᱣᱰᱤ ᱜᱚᱲᱚ ᱜᱚᱝᱜᱟᱫᱷᱚᱨ ᱚᱵᱷᱩᱫᱚᱭ ᱯᱨᱚᱠᱚᱞᱯᱚ ᱧᱩᱛᱩᱢᱟᱱ ᱢᱤᱫ ᱵᱤᱱ ᱠᱟᱹᱣᱰᱤ ᱛᱮ ᱯᱟᱲᱦᱟᱣ ᱨᱮᱱᱟᱜ ᱯᱟᱴᱷᱥᱟᱞᱟ ᱥᱮ ᱠᱳᱪᱤᱝ ᱥᱮᱱᱴᱟᱨ ᱪᱟᱞᱟᱜ ᱠᱟᱱᱟ᱾ ᱚᱱᱟ ᱠᱳᱪᱤᱝ ᱥᱮᱱᱴᱟᱨ ᱨᱮᱱ ᱯᱟᱹᱴᱷᱩᱣᱟᱹ ᱠᱚ ᱥᱟᱶᱛᱮ ᱟᱠᱚᱨᱮᱱ ᱟᱭᱳᱼᱵᱟᱵᱟ ᱛᱟᱠᱚ ᱦᱚᱸ ᱱᱟᱣᱟ ᱵᱚᱥᱛᱨᱚ ᱠᱚ ᱮᱢᱟᱫ ᱠᱚᱣᱟ᱾ ᱠᱷᱟᱹᱞᱤ ᱵᱚᱥᱛᱨᱚ ᱮᱢ ᱥᱩᱢᱩᱝ ᱫᱚ ᱵᱟᱝ, ᱠᱳᱪᱤᱝ ᱥᱮᱱᱴᱟᱨ ᱨᱮ ᱯᱟᱲᱦᱟᱣ ᱯᱟᱹᱴᱷᱩᱣᱟᱹ ᱠᱚᱨᱮᱱ ᱜᱟᱹᱞᱤᱢ ᱠᱚ ᱚᱲᱟᱜ ᱨᱮ ᱯᱟᱹᱴᱷᱩᱣᱟᱹ ᱠᱚ ᱥᱟᱞᱟᱜ ᱪᱮᱫ ᱞᱮᱠᱟ ᱵᱮᱵᱚᱦᱟᱨ ᱥᱟᱶᱛᱮ ᱚᱞᱚᱜ ᱯᱟᱲᱦᱟᱣ ᱨᱮᱱᱟᱜ ᱫᱤᱥᱟᱹᱭ ᱜᱟᱹᱞᱤᱢ ᱠᱚᱠᱚ ᱮᱢ ᱫᱟᱨᱟᱣᱟᱫ ᱠᱚᱣᱟ᱾ ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱨᱟᱢᱠᱨᱤᱥᱱᱚ ᱢᱤᱥᱚᱱ ᱟᱥᱨᱚᱢ ᱨᱤᱱᱤᱡ ᱠᱮᱥᱤᱭᱟᱨ ᱥᱟᱢᱤ ᱵᱨᱚᱦᱢᱮᱥᱚᱨᱟᱱᱫᱚ, ᱥᱤᱞᱫᱟ ᱠᱚᱞᱮᱡᱽ ᱨᱤᱱᱤᱡ ᱯᱨᱚᱯᱷᱮᱥᱚᱨ ᱢᱚᱱᱳᱨᱚᱧᱡᱚᱱ ᱵᱷᱚᱴᱴᱟᱪᱟᱨᱡᱚ, ᱵᱮᱞᱯᱟᱦᱟᱲᱤ ᱦᱟᱭ ᱥᱠᱩᱞ ᱨᱤᱱᱤᱡ ᱦᱮᱰᱢᱟᱥᱴᱟᱨ ᱥᱟᱶᱛᱮ ᱥᱳᱢᱱᱟᱛᱷ ᱫᱤᱵᱮᱫᱤ ᱥᱟᱶᱛᱮ ᱟᱨᱦᱚᱸ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱫᱩᱨᱜᱟᱹ ᱯᱩᱡᱟᱹ ᱟᱨ ᱥᱚᱨᱦᱟᱭ ᱞᱟᱦᱟᱨᱮ ᱱᱟᱣᱟ ᱵᱚᱥᱛᱨᱚ ᱧᱟᱢ ᱠᱟᱛᱮ ᱮᱞᱟᱠᱟ ᱨᱮᱱ ᱨᱮᱸᱜᱮᱡ ᱚᱨᱮᱡ ᱢᱟᱹᱱᱢᱤ ᱠᱚ ᱟᱹᱰᱤ ᱠᱩᱥᱤ ᱨᱟᱹᱥᱠᱟᱹ ᱠᱚ ᱟᱴᱠᱟᱨ ᱠᱮᱫᱟ ᱢᱮᱱᱛᱮ ᱵᱟᱰᱟᱭ ᱟᱠᱟᱱᱟ᱾ ᱟᱨ ᱱᱚᱝᱠᱟᱱ ᱠᱟᱹᱢᱤ ᱦᱚᱨᱟ ᱨᱟᱢᱠᱨᱤᱥᱱᱚ ᱢᱤᱥᱚᱱ ᱟᱥᱨᱚᱢ ᱥᱟᱨᱟ ᱵᱚᱪᱷᱚᱨ ᱜᱮ ᱠᱟᱹᱢᱤ ᱤᱫᱤᱭᱮᱫᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ সরস্বতী সব্য। বাড়ি? ᱨᱤᱸᱡᱷᱟᱹᱰᱟᱸᱜᱟ᱾ এখানে কি জন্য এসছো? এখানে রামকৃষ্ণ মিশনের এই যে কোচিং সেন্টারে শাড়ি দেওয়া হচ্ছে। শাড়ি দেওয়া হচ্ছে। শাড়ি কি শুধু আপনাদের গার্জেনদের দিলে, না বাচ্চাদেরকেও দিয়েছে? বাচ্চাদেরকেও দেওয়া হবে। বাচ্চাদেরকেও দিয়েছে? হ্যাঁ। কেমন লাগছে আপনাদের এই পুজোর আগে নতুন শাড়ি পেলেন? ভালো লাগছে। ᱧᱩᱛᱩᱢ ᱨᱚᱵᱤᱱᱫᱨᱚᱱᱟᱛᱷ ᱢᱩᱨᱢᱩ᱾ ᱦᱮᱸ, ᱱᱚᱰᱮ ᱩᱫᱩᱞᱪᱩᱣᱟᱹ ᱦᱟᱭ ᱥᱠᱩᱞ ᱨᱮ ᱪᱮᱫ ᱞᱟᱹᱜᱤᱫ ᱵᱮᱱ ᱦᱮᱡ ᱟᱠᱟᱱᱟ? ᱱᱚᱰᱮ ᱡᱷᱟᱲᱜᱨᱟᱢ ᱨᱟᱢᱠᱤᱥᱚᱱ ᱢᱤᱥᱚᱱ ᱨᱮ ᱢᱤᱫᱴᱟᱝ ᱯᱷᱨᱤ ᱠᱳᱪᱤᱝ ᱪᱟᱞᱟᱜ ᱠᱟᱱᱟ᱾ ᱟᱪᱪᱷᱟ᱾ ᱱᱚᱰᱮ ᱞᱤᱧ ᱦᱮᱡ ᱟᱠᱟᱱᱟ᱾ ᱱᱚᱰᱮ ᱛᱮᱦᱮᱧ ᱢᱟᱱᱮ ᱱᱟᱣᱟ ᱢᱤᱫᱴᱟᱝ ᱵᱚᱥᱛᱨᱚ ᱠᱚ ᱤᱭᱟᱹ ᱠᱤᱪᱷᱩ ᱚᱱᱩᱥᱴᱷᱟᱱ ᱦᱩᱭᱱᱟ, ᱜᱟᱞᱢᱟᱨᱟᱣ ᱠᱚᱞᱤᱧ ᱟᱸᱡᱚᱢ ᱠᱮᱜᱼᱟ᱾ ᱱᱟᱯᱟᱭ ᱜᱮ ᱢᱚᱴᱟᱢᱩᱴᱤ᱾ ᱱᱟᱣᱟ ᱨᱟᱢᱠᱤᱥᱚᱱ ᱢᱤᱥᱚᱱ ᱫᱚ ᱯᱨᱟᱭ 6 ᱢᱟᱥ ᱜᱟᱱ ᱦᱩᱭᱩᱜ ᱠᱟᱱᱟ ᱱᱚᱰᱮ ᱫᱚᱠᱚ ᱪᱟᱞᱟᱣᱮᱫᱼᱟ᱾ ᱱᱚᱣᱟ ᱠᱳᱪᱤᱝ ᱥᱮᱱᱴᱟᱨ 6 ᱢᱟᱥ ᱜᱟᱱ ᱠᱚ ᱪᱟᱞᱟᱣ ᱮᱫᱟ ᱟᱨᱠᱤ᱾ ᱦᱳᱭ, ᱪᱟᱞᱟᱣᱮᱫᱼᱟ᱾ ᱛᱚ ᱱᱚᱰᱮ ᱪᱮᱫ ᱠᱚᱠᱚ ᱮᱢᱟᱫ ᱯᱮᱭᱟ ᱱᱚᱰᱮ ᱡᱟᱦᱟᱸ ᱧᱮᱞ ᱞᱮᱱᱟ? ᱱᱚᱰᱮ ᱠᱚ ᱮᱢᱟᱫ ᱞᱮᱭᱟ ᱛᱮᱦᱮᱧ ᱟᱭᱳ ᱠᱚ ᱵᱟᱵᱟ ᱠᱚᱫᱚ ᱥᱟᱹᱲᱤ ᱠᱚ ᱮᱢᱟᱫ ᱠᱚᱣᱟ ᱟᱨ ᱵᱟᱵᱟ ᱠᱚᱫᱚ ᱞᱩᱝᱜᱤ ᱠᱚ ᱮᱢ ᱠᱟᱜ ᱞᱮᱭᱟ ᱟᱨ ᱜᱤᱫᱽᱨᱟᱹ ᱡᱟᱢᱟ ᱯᱮᱱᱴ ᱠᱚ ᱮᱢᱟᱫ ᱠᱚᱣᱟ ᱠᱚ᱾ ᱛᱚ ᱱᱚᱣᱟ ᱧᱟᱢ ᱠᱟᱛᱮ ᱪᱮᱫ ᱞᱮᱠᱟ ᱯᱮ ᱟᱹᱭᱠᱟᱹᱣ ᱮᱫᱟ? ᱱᱚᱣᱟ ᱧᱟᱢ ᱠᱟᱛᱮ ᱱᱟᱯᱟᱭ ᱜᱮᱞᱮ ᱟᱹᱭᱠᱟᱹᱣᱮᱫᱼᱟ᱾ আপনার নাম? সোমনাথ দ্বিবেদী। আজকের কর্মসূচি আপনাদের? আমাদের এখানে যে কর্মসূচি, ঝাড়গ্রাম রামকৃষ্ণ মিশন আশ্রম, তাদের এখানে একটি প্রকল্প চলছে, গ্যাপ, গদাধর অভ্যুদয় প্রকল্প। এই প্রকল্পের মাধ্যমে ছোট ছোট বাচ্চাদের কোচিং ক্লাসের ব্যবস্থা করা হয়েছে। তাদের পোশাক, তাদের ব্যাগ, তাদের বইপত্র, তাদের খাতাপত্র, তাদের টিফিনের ব্যবস্থা করা হয়েছে। এই প্রকল্পের যারা তত্ত্বাবধান করছেন, সেই আশ্রম এবং মহারাজ আছেন এবং আমি একজন স্থানীয় বেলপাহাড়ি হাই স্কুলের প্রধান শিক্ষক হিসেবে আমি একজন কোঅর্ডিনেটর আছি। আমরা আজকে এখানে অভিভাবক অভিভাবিকাদের সঙ্গে একটা আলোচনা সভার আয়োজন করেছি এবং তার সঙ্গে সঙ্গে বাচ্চাদের জন্য পোশাক বিতরণের ব্যবস্থা আমরা করেছি। এভাবে আমাদের যে প্রকল্প, গদাধর অভ্যুদয় প্রকল্প, সেটাকে বাস্তবায়িত করার জন্য আমরা উদ্যোগী হয়েছি। কোচিং সেন্টারটি কতদিন ধরে চলছে? এটা চলছে প্রায় 6 মাস হয়ে গেল, 6 মাসের কাছাকাছি চলছে। ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾